ᱱᱚᱣᱟ ᱢᱤᱰᱤᱭᱟ ᱛᱟᱞᱟᱛᱮ ᱟᱵᱚ ᱫᱤᱥᱚᱢ ᱦᱚᱲ ᱠᱚ ᱵᱟᱰᱟᱭ ᱦᱚᱪᱚ ᱨᱮᱭᱟᱜ ᱫᱚ ᱡᱮ ᱤᱧ ᱢᱟᱲᱟᱝ ᱨᱮ, ᱤᱧᱟᱹᱜ ᱧᱩᱛᱩᱢ ᱫᱚ ᱥᱟᱹᱱᱤᱨᱟᱢ ᱢᱩᱨᱢᱩ, ᱟᱹᱫᱤᱵᱟᱹᱥᱤ ᱥᱮᱸᱜᱮᱞ ᱚᱵᱷᱤᱡᱟᱱ, ᱱᱚᱣᱟ BTR zone ᱨᱮᱱ ᱯᱨᱮᱥᱤᱰᱮᱱᱴ ᱠᱟᱹᱱᱟᱹᱧ᱾ ᱟᱫᱚ ᱛᱮᱦᱮᱧ ᱱᱚᱣᱟ ᱟᱞᱮ ᱢᱤᱰᱤᱭᱟ ᱫᱟᱨᱟᱭ ᱛᱮ ᱫᱤᱥᱚᱢ ᱦᱚᱲ ᱠᱚ ᱱᱚᱣᱟ ᱢᱮᱥᱮᱡᱽ ᱮᱢᱟᱣ ᱠᱚ ᱨᱮᱭᱟᱜ ᱫᱚ ᱡᱮ ᱪᱟᱞᱟᱣᱮᱱ 7 ᱛᱟᱹᱨᱤᱠᱷ, 7 ᱢᱮ 2025 ᱛᱟᱹᱨᱤᱠᱷ ᱨᱮ ᱟᱞᱮ ᱢᱤᱫᱴᱮᱱ ᱦᱟᱥᱟ ᱨᱮᱭᱟᱜ ᱠᱮᱞᱮᱝᱠᱟᱨᱤ ᱵᱟᱵᱚᱛ ᱨᱮ ᱥᱟᱹᱯᱟᱹᱞ ᱵᱮᱥᱨᱟ ᱧᱩᱛᱩᱢᱟᱱ ᱱᱚᱣᱟ ᱠᱚᱠᱥᱤᱜᱩᱲᱤ ᱨᱮᱱ ᱦᱚᱲ ᱠᱟᱱᱟᱭ᱾ ᱟᱨ ᱱᱩᱭ ᱢᱤᱫᱴᱮᱱ ᱦᱟᱥᱟ ᱨᱮᱭᱟᱜ ᱠᱮᱞᱮᱝᱠᱟᱨᱤ ᱵᱟᱵᱚᱛ ᱨᱮ ᱟᱞᱮ ᱴᱷᱮᱡ ᱠᱟᱜᱚᱡᱽ ᱮ ᱮᱢ ᱞᱮᱫᱟ ᱡᱮ ᱤᱧᱟᱹᱜ ᱦᱟᱥᱟ ᱱᱚᱣᱟ ᱠᱚᱠᱥᱤᱜᱩᱲᱤ ᱨᱮ ᱢᱮᱱᱟᱜᱼᱟ᱾ ᱟᱡ ᱮ ᱞᱟᱹᱭᱮᱫ ᱠᱟᱱᱟ ᱡᱮ 19 ᱵᱤᱜᱷᱟᱹ 2 ᱠᱟᱴᱷᱟ 10 ᱞᱮᱥᱟᱜᱼᱟ᱾ ᱛᱚ ᱟᱭᱟᱜ ᱧᱩᱛᱩᱢ ᱨᱮ ᱚᱱᱟ ᱦᱟᱥᱟ ᱫᱚ ᱢᱮᱱᱟᱜᱼᱟ, ᱢᱮᱱᱠᱷᱟᱱ ᱱᱤᱛᱚᱜ 2004 ᱠᱷᱚᱱ 2024 ᱦᱟᱹᱵᱤᱡ ᱡᱚᱛᱚ ᱟᱭᱟᱜ ᱯᱟᱴᱟ ᱡᱟᱦᱟᱸ ᱢᱮᱱᱟᱜᱼᱟ ᱟᱭᱟᱜ ᱧᱩᱛᱩᱢ ᱨᱮ, ᱚᱱᱟ ᱱᱤᱛᱚᱜ ᱦᱟᱹᱵᱤᱡ ᱛᱮ ᱠᱷᱟᱡᱽᱱᱟ ᱨᱚᱥᱤᱫ ᱢᱮᱱᱟᱜᱼᱟ, ᱟᱡ ᱮ ᱮᱢ ᱟᱹᱜᱩ ᱟᱠᱟᱫᱼᱟ᱾ ᱢᱮᱱᱠᱷᱟᱱ 2025 ᱵᱚᱞᱚᱭᱮᱱ ᱥᱟᱶ ᱥᱟᱶᱛᱮ ᱱᱤᱛᱚᱜ ᱢᱤᱫ ᱫᱤᱱᱚᱜ ᱮ ᱪᱟᱞᱟᱣ ᱞᱮᱱᱟ ᱡᱮ ᱦᱟᱥᱟ ᱨᱮᱭᱟᱜ ᱠᱷᱟᱡᱽᱱᱟ ᱮᱢᱚᱜ, ᱢᱮᱱᱠᱷᱟᱱ ᱟᱪᱠᱟ ᱜᱮᱠᱚ ᱞᱟᱹᱭ ᱟᱫᱮᱭᱟ ᱡᱮ ᱱᱚᱣᱟ ᱨᱮᱫᱚ ᱵᱟᱢ ᱮᱢ ᱫᱟᱲᱮᱭᱟᱜᱼᱟ, ᱮᱢ ᱠᱮᱫᱟ ᱠᱚ᱾ ᱛᱚ ᱚᱠᱚᱭᱮ ᱮᱢ ᱠᱮᱫᱟ? ᱩᱱᱤ ᱠᱩᱞᱤ ᱥᱟᱶ ᱥᱟᱶᱛᱮᱭ ᱞᱟᱹᱭ ᱠᱮᱫᱮᱭᱟ ᱡᱮ ᱡᱚᱜᱚᱱᱱᱟᱛᱷ ᱥᱚᱨᱢᱟ ᱧᱩᱛᱩᱢᱟᱱ ᱢᱤᱫᱴᱮᱱ ᱱᱮᱯᱟᱞᱮ ᱮᱢ ᱟᱠᱟᱫᱟ᱾ ᱢᱮᱱᱠᱷᱟᱱ ᱩᱱᱤ ᱟᱭᱟᱜ ᱩᱱᱟᱹᱜ ᱫᱤᱱ ᱠᱷᱚᱱ ᱮᱢᱟᱜ ᱟᱭᱟᱜ ᱜᱮ ᱦᱟᱥᱟ ᱠᱟᱱᱟ, ᱢᱮᱱᱠᱷᱟᱱ ᱟᱪᱠᱟᱛᱮ ᱩᱱᱤ ᱪᱤᱠᱟᱹᱛᱮ ᱮᱢ ᱫᱟᱲᱮᱭᱟᱜᱼᱟ? ᱟᱫᱚ ᱱᱚᱣᱟ ᱨᱮ ᱟᱞᱮ ᱞᱮ ᱵᱩᱡᱷᱟᱹᱣ ᱫᱟᱲᱮᱭᱟᱫᱟ ᱛᱮᱦᱮᱧ ᱡᱮ ᱱᱚᱣᱟ ᱨᱮᱫᱚ ᱡᱟᱹᱨᱩᱲ ᱜᱮ ᱱᱩᱭ ᱡᱚᱜᱚᱱᱱᱟᱛᱷ ᱥᱚᱨᱢᱟ ᱥᱟᱶ ᱥᱟᱞᱟᱜ ᱛᱮ ᱢᱚᱱᱰᱚᱞ ᱦᱚᱸ ᱱᱚᱣᱟ ᱨᱮ ᱡᱚᱲᱤᱛᱚ ᱢᱮᱱᱟᱭᱟ᱾ ᱪᱮᱫᱟᱜ ᱥᱮ 2004 ᱠᱷᱚᱱ 2024 ᱦᱟᱹᱵᱤᱡ ᱟᱡ ᱮ ᱯᱟᱴᱟᱭ ᱠᱷᱟᱡᱽᱱᱟᱭ ᱮᱢ ᱟᱹᱜᱩ ᱠᱮᱫᱟ, ᱪᱤᱠᱟᱹᱛᱮ ᱱᱚᱣᱟ 2025 ᱨᱮᱫᱚ ᱟᱡ ᱟᱭᱟᱜ ᱦᱟᱥᱟ ᱵᱟᱭ ᱮᱢ ᱫᱟᱲᱮᱭᱟᱜᱼᱟ ᱡᱮ ᱠᱷᱟᱡᱽᱱᱟ ᱫᱚ? ᱟᱫᱚ ᱚᱱᱟ ᱛᱮᱞᱮ ᱵᱩᱡᱷᱟᱹᱣ ᱫᱟᱲᱮᱭᱟᱜᱼᱟ ᱡᱮ ᱱᱩᱭ ᱢᱚᱱᱰᱚᱞ ᱦᱚᱸ ᱡᱟᱹᱨᱩᱲ ᱱᱚᱣᱟ ᱨᱮ ᱡᱚᱲᱤᱛᱚ ᱢᱮᱱᱟᱜᱼᱟ᱾ ᱟᱫᱚ ᱟᱞᱮ ᱞᱮ ᱢᱮᱱᱮᱫ ᱠᱟᱱᱟ ᱡᱮ ᱱᱚᱣᱟ ᱪᱮᱛᱟᱱ ᱨᱮ ᱟᱞᱮ ᱞᱮ ᱠᱩᱞᱤ ᱠᱮᱫᱮᱭᱟ ᱡᱮ ᱪᱮᱫ ᱠᱟᱱᱟ ᱢᱮᱴᱟᱨ ᱛᱮᱫᱚ᱾ ᱟᱫᱚ ᱟᱡ ᱮ ᱞᱟᱹᱭ ᱠᱮᱫᱟ ᱡᱮ ᱱᱚᱣᱟ ᱪᱮᱛᱟᱱ ᱨᱮ ᱞᱟᱦᱟ ᱛᱮᱫᱚ ᱡᱩᱫᱟᱹ ᱡᱩᱫᱟᱹᱱ ᱠᱚᱠᱚ ᱩᱰᱩᱠᱚᱜ ᱠᱟᱱ ᱛᱟᱦᱮᱱᱟ᱾ ᱯᱨᱚᱛᱷᱚᱢ ᱫᱚᱭ ᱩᱰᱩᱠᱚᱜ ᱠᱟᱱ ᱛᱟᱦᱮᱱᱟ ᱡᱮ ᱦᱟᱥᱟ ᱫᱟᱹᱵᱤᱫᱟᱨ ᱫᱚ ᱥᱩᱨᱡᱚ ᱵᱟᱦᱟᱫᱩᱨ ᱪᱷᱮᱛᱨᱤ, ᱤᱱᱟᱹ ᱛᱟᱭᱚᱢ ᱫᱚ ᱥᱩᱨᱡᱚ ᱯᱨᱚᱥᱟᱫᱽ ᱥᱚᱨᱢᱟ, ᱩᱱᱠᱩ ᱠᱷᱚᱡ ᱵᱷᱟᱜᱟᱣ ᱠᱟᱛᱮ ᱱᱤᱛᱚᱜ ᱫᱚ ᱢᱩᱪᱟᱹᱫ ᱨᱮ ᱡᱚᱜᱚᱱᱱᱟᱛᱷ ᱥᱚᱨᱢᱟᱭ ᱩᱰᱩᱠ ᱟᱠᱟᱱᱟ᱾ ᱢᱟᱱᱮ ᱱᱩᱠᱩ ᱫᱚ ᱢᱤᱫ ᱮ ᱵᱷᱟᱜᱟᱜ ᱠᱟᱱᱟ, ᱢᱤᱫ ᱮ ᱵᱟᱝ, ᱢᱤᱫ ᱮ ᱵᱟᱭ ᱫᱟᱲᱮᱭᱟᱜ ᱠᱟᱱ ᱠᱷᱟᱡ ᱟᱨᱦᱚᱸ ᱮᱴᱟᱜ ᱮ ᱞᱟᱜᱟᱜ ᱠᱟᱱᱟ᱾ ᱟᱫᱚ ᱟᱞᱮ ᱱᱩᱠᱩ ᱪᱮᱛᱟᱱ ᱨᱮ ᱱᱤᱱᱟᱹᱜ ᱜᱮᱞᱮ ᱢᱮᱱᱮᱫ ᱠᱟᱱ ᱛᱟᱦᱮᱱᱟ ᱡᱮ ᱱᱩᱠᱩ ᱫᱚ ᱪᱟᱞᱟᱣᱮᱱ ᱫᱤᱱ ᱨᱮ ᱱᱩᱠᱩ ᱧᱩᱛᱩᱢ ᱨᱮᱦᱚᱸ FIR ᱦᱩᱭ ᱞᱮᱱᱟ᱾ FIR ᱦᱩᱭ ᱛᱩᱞᱩᱡ ᱦᱚᱸ ᱛᱮᱦᱮᱧ ᱦᱟᱹᱵᱤᱡ ᱛᱮ ᱵᱟᱝ ᱫᱚ ᱯᱩᱞᱤᱥ ᱯᱨᱚᱥᱟᱥᱚᱱ ᱱᱚᱣᱟ ᱨᱮᱭᱟᱜ ᱯᱚᱫᱚᱠᱷᱮᱯ ᱠᱚ ᱦᱟᱛᱟᱣ ᱟᱠᱟᱫ, ᱵᱟᱝ ᱫᱚ ᱮᱴᱟᱜ ᱠᱚᱠᱚ ᱦᱟᱛᱟᱣ ᱟᱠᱟᱫ, ᱛᱮᱦᱮᱧ ᱦᱟᱹᱵᱤᱡ ᱛᱮ ᱱᱚᱣᱟ ᱨᱮᱭᱟᱜ ᱯᱚᱫᱚᱠᱷᱮᱯ ᱫᱚ ᱵᱟᱠᱚ ᱦᱟᱛᱟᱣ ᱟᱠᱟᱫ᱾ ᱟᱫᱚ ᱟᱞᱮ ᱞᱮ ᱫᱟᱹᱵᱤᱭᱮᱫ ᱠᱟᱱᱟ, ᱡᱮᱦᱮᱛᱩ ᱟᱭᱟᱜ ᱧᱩᱛᱩᱢ ᱨᱮ ᱦᱟᱥᱟ ᱢᱮᱱᱟᱜᱼᱟ, ᱟᱡ ᱜᱮ ᱠᱷᱟᱡᱽᱱᱟ ᱠᱚ ᱮᱢ ᱟᱹᱜᱩ ᱟᱠᱟᱫ, ᱛᱮᱦᱮᱧ ᱪᱮᱫᱟᱜ ᱱᱩᱭ ᱪᱮᱛᱟᱱ ᱨᱮ ᱱᱚᱝᱠᱟ ᱦᱩᱭᱩᱜ ᱠᱟᱱᱟ? ᱟᱞᱮᱭᱟᱜ ᱫᱟᱹᱵᱤ ᱠᱟᱱᱟ, ᱟᱭᱟᱜ ᱦᱟᱥᱟ ᱠᱟᱱᱟ, ᱯᱟᱴᱴᱟ ᱨᱮ ᱟᱭᱟᱜ ᱧᱩᱛᱩᱢ ᱢᱮᱱᱟᱜᱼᱟ, ᱟᱹᱰᱤ ᱩᱥᱟᱹᱨᱟ ᱱᱩᱭ ᱟᱭᱤᱱ ᱞᱮᱠᱟᱛᱮ ᱱᱚᱰᱮ ᱡᱟᱛᱮ ᱪᱤᱞᱤ ᱦᱚᱸ ᱵᱟᱠᱚ ᱯᱷᱮᱰ ᱫᱟᱲᱮᱭᱟᱜ, ᱟᱨ ᱱᱩᱭᱟᱜ ᱜᱮ ᱦᱟᱥᱟ ᱠᱟᱱᱟ, ᱱᱩᱭ ᱜᱮ ᱡᱟᱭᱡᱩᱜᱽ ᱦᱟᱹᱵᱤᱡ ᱱᱚᱣᱟ ᱨᱮ ᱟᱹᱥᱩᱞ ᱫᱟᱲᱮᱭᱟᱜᱼᱟ, ᱡᱚᱢ ᱟᱹᱥᱩᱞ ᱫᱟᱲᱮᱭᱟᱜᱼᱟ, ᱱᱩᱭᱟᱜ ᱠᱟᱱ ᱜᱮᱭᱟ ᱡᱚᱛᱚ᱾ ᱟᱨ ᱪᱤᱞᱤ ᱦᱚᱸ ᱠᱮᱞᱮᱝᱠᱟᱨᱤ ᱡᱟᱛᱮ ᱵᱟᱠᱚ ᱮᱦᱚᱵ ᱢᱟ, ᱱᱤᱭᱟᱹ ᱜᱮ ᱟᱞᱮ ᱞᱮ ᱫᱟᱹᱵᱤᱭᱮᱫ ᱠᱟᱱᱟ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ᱾ ᱚᱠᱟᱴᱟᱜ ᱱᱚᱣᱟ ᱦᱟᱥᱟ ᱵᱤᱥᱚᱭ ᱛᱮᱞᱮ ᱢᱤᱴᱤᱝ ᱠᱮᱫ ᱥᱮᱞᱮ ᱫᱟᱬᱟ ᱟᱹᱪᱩᱨ ᱠᱮᱫ, ᱮᱠᱟᱞ ᱜᱚᱴᱟ ᱱᱚᱰᱮ ᱠᱷᱚᱱ ᱮᱠᱟᱞ ᱦᱟᱱᱟ ᱛᱤᱱᱟᱹᱜ ᱛᱮ ᱠᱟᱱ ᱛᱟᱞᱮᱭᱟ ᱡᱟᱭᱜᱟ, ᱡᱚᱛᱚ ᱜᱮᱞᱮ ᱫᱟᱬᱟ ᱟᱹᱪᱩᱨ ᱠᱮᱫᱟ᱾ ᱟᱨ ᱞᱟᱦᱟ ᱠᱷᱚᱱ ᱦᱚᱸ ᱢᱤᱫᱴᱮᱱ ᱢᱩᱨᱩᱵᱤ ᱦᱟᱲᱟᱢ ᱢᱮᱱᱟᱭᱟ, ᱩᱱᱤ ᱦᱚᱸᱭ ᱩᱫᱩᱜ ᱠᱟᱣᱫᱤᱧᱟ᱾ ᱟᱨ ᱚᱱᱠᱟ ᱞᱮᱠᱟ ᱛᱮᱜᱮ ᱛᱮᱦᱮᱧ ᱟᱯᱮ ᱦᱚᱸᱧ ᱟᱥᱮᱱ ᱟᱹᱪᱩᱨ ᱠᱮᱫ ᱯᱮ ᱵᱚᱱᱟ᱾ ᱛᱚᱵᱮ ᱱᱚᱰᱮ ᱚᱠᱟᱴᱟᱜ ᱚᱞ ᱨᱮ ᱢᱮᱱᱟᱜ, ᱱᱤᱛ ᱨᱮᱭᱟᱜ ᱦᱟᱥᱟ ᱵᱟᱝ ᱠᱟᱱ ᱛᱟᱞᱮᱭᱟ, ᱛᱤᱱᱟᱹᱜ ᱟᱹᱫᱤᱢ ᱡᱩᱜᱽ ᱨᱮᱭᱟᱜ ᱠᱟᱱ ᱛᱟᱞᱮᱭᱟ, ᱢᱮᱱᱠᱷᱟᱱ ᱱᱚᱜᱼᱚᱭ ᱤᱧ ᱨᱮᱱ ᱫᱟᱫᱟ ᱦᱟᱲᱟᱢ ᱟᱨ ᱤᱧ ᱨᱮᱱ ᱜᱚᱲᱚᱢ ᱦᱟᱲᱟᱢ, ᱤᱧ ᱢᱤᱫᱴᱮᱡ ᱦᱚᱸ ᱵᱟᱹᱧ ᱧᱮᱞ ᱛᱤᱭᱳᱜ ᱞᱮᱫ ᱠᱚᱣᱟ᱾ ᱟᱨ ᱱᱤᱛ ᱦᱚᱸ ᱢᱮᱱᱟᱜ ᱜᱮᱭᱟ ᱱᱚᱣᱟ ᱡᱤᱱᱤᱥ᱾ ᱱᱚᱜᱼᱚᱭ ᱡᱟᱦᱟᱱ ᱟᱞᱮ ᱛᱮᱞᱮ ᱫᱚᱠᱷᱚᱞ ᱞᱮᱫ ᱠᱟᱱ ᱱᱟᱣᱟᱱᱟᱜ ᱦᱟᱥᱟ ᱫᱚ ᱵᱟᱝ ᱠᱟᱱᱟ, ᱢᱮᱱᱠᱷᱟᱱ ᱢᱟᱨᱮ ᱯᱩᱨᱟᱱᱟ ᱡᱟᱭᱜᱟ ᱦᱟᱥᱟ ᱠᱟᱱ ᱛᱟᱞᱮᱭᱟ᱾ ᱢᱮᱱᱠᱷᱟᱱ ᱱᱚᱣᱟ ᱯᱟᱴᱟ ᱴᱷᱤᱠᱟᱜ ᱡᱟᱭᱜᱟ ᱱᱤᱛᱚᱜ ᱱᱚᱜᱼᱚᱭ ᱠᱚ ᱞᱟᱜᱟ ᱨᱮᱡ ᱮᱫ ᱞᱮᱭᱟ᱾ ᱟᱨ ᱟᱠᱚᱣᱟᱜ ᱮᱠᱪᱟᱹᱴᱤᱭᱟᱹ ᱞᱮᱠᱟᱛᱮ ᱱᱚᱰᱮ ᱟᱞᱮᱭᱟᱜ ᱧᱩᱛᱩᱢ, ᱤᱧ ᱦᱟᱲᱟᱢᱵᱟ ᱛᱟᱠᱚ ᱥᱮ ᱤᱧ ᱜᱚᱲᱚᱢᱵᱟ ᱛᱟᱠᱚᱣᱟᱜ ᱧᱩᱛᱩᱢ ᱫᱚ ᱠᱟᱴᱟᱣ ᱜᱤᱰᱤ ᱠᱟᱫᱟ ᱠᱚ᱾ ᱠᱟᱴᱟᱣ ᱜᱤᱰᱤ ᱠᱟᱛᱮ ᱟᱠᱚᱣᱟᱜ ᱧᱩᱛᱩᱢ ᱠᱚ ᱵᱷᱚᱨᱟᱣ ᱠᱟᱫᱟ᱾ ᱢᱮᱱᱠᱷᱟᱱ ᱱᱚᱣᱟ ᱨᱮᱭᱟᱜ ᱦᱚᱸ ᱡᱟᱦᱟᱱ ᱠᱤᱨᱤᱧ ᱟᱹᱠᱷᱨᱤᱧ ᱫᱚᱞᱤᱞ ᱫᱚ ᱵᱟᱝ ᱠᱚ ᱩᱫᱩᱜ ᱫᱟᱲᱮᱭᱟᱜ ᱠᱟᱱᱟ᱾ ᱛᱤᱦᱤᱧ ᱫᱚ ᱞᱟᱦᱟ ᱛᱮᱫᱚ ᱱᱚᱰᱮ ᱢᱮᱱᱟᱜ ᱛᱟᱭᱟ, ᱚᱠᱚᱭᱴᱟᱜ ᱮ ᱱᱚᱰᱮ ᱨᱟᱠᱟᱵ ᱟᱠᱟᱱ ᱫᱚ ᱥᱩᱨᱡᱚ ᱵᱟᱦᱟᱫᱩᱨ ᱪᱷᱮᱛᱨᱤ, ᱟᱯᱟᱛᱮ ᱯᱟᱲᱟᱣᱱᱟ ᱜᱳᱵᱤᱱᱫᱚ ᱪᱷᱮᱛᱨᱤ᱾ ᱢᱮᱱᱠᱷᱟᱱ ᱱᱩᱭ ᱦᱚᱲ ᱫᱚ ᱢᱤᱫ ᱫᱤᱱ ᱦᱚᱸ ᱤᱧ ᱥᱚᱸᱜᱮ ᱫᱚ ᱵᱟᱭ ᱛᱚᱨᱠᱚ ᱞᱮᱱᱟ ᱟᱨ ᱵᱟᱭ ᱧᱟᱯᱟᱢ ᱟᱠᱟᱱᱟ ᱤᱧ ᱥᱚᱸᱜᱮ ᱫᱚ ᱩᱱᱤ ᱫᱚ᱾ ᱛᱚᱵᱮ ᱱᱩᱭ ᱨᱮᱱ ᱧᱩᱛᱩᱢ ᱢᱤᱞᱟᱹᱣᱤᱡ ᱢᱮᱱᱟᱭᱟ ᱱᱟᱦᱟᱜ ᱥᱩᱨᱮᱱᱫᱨᱚᱯᱩᱨ ᱨᱮ, ᱩᱱᱤ ᱤᱧ ᱫᱚᱭ ᱞᱟᱹᱲᱦᱟᱹᱭ ᱫᱤᱧ ᱠᱟᱱ ᱛᱟᱦᱮᱱᱟ᱾ ᱛᱚᱵᱮ ᱩᱱᱤᱭᱟᱜ ᱧᱩᱛᱩᱢ ᱯᱟᱲᱟᱣᱱᱟ ᱥᱩᱨᱡᱚ ᱯᱨᱚᱥᱟᱫᱽ ᱥᱚᱨᱢᱟ, ᱢᱮᱱᱠᱷᱟᱱ ᱚᱸᱰᱮ ᱪᱷᱮᱛᱨᱤ ᱵᱟᱝ ᱠᱟᱱᱟᱭ, ᱥᱚᱨᱢᱟ ᱠᱟᱱᱟᱭ᱾ ᱢᱮᱱᱠᱷᱟᱱ ᱧᱩᱛᱩᱢ ᱫᱚ ᱢᱤᱞᱟᱹᱣ ᱠᱟᱱ ᱛᱟᱭᱟ, ᱢᱮᱱᱠᱷᱟᱱ ᱴᱟᱭᱴᱮᱞ ᱫᱚ ᱵᱟᱝ ᱢᱤᱞᱟᱹᱣ ᱛᱟᱭᱟ᱾ ᱚᱱᱟ ᱞᱮᱠᱟᱛᱮ ᱩᱱᱤ ᱦᱚᱸ ᱰᱚᱠᱩᱢᱮᱱᱴ ᱠᱚᱭ ᱠᱮᱫᱮ ᱥᱮᱫ ᱞᱮᱠᱟᱛᱮ ᱩᱱᱤ ᱦᱚᱸ ᱱᱤᱛᱚᱜ ᱫᱚᱭ ᱯᱟᱹᱪᱷᱞᱟᱹᱭᱮᱱᱟ᱾ ᱯᱟᱹᱪᱷᱞᱟᱹ ᱫᱷᱟᱣ ᱫᱚ ᱱᱚᱝᱠᱟ ᱜᱮ, ᱢᱮᱱᱠᱷᱟᱱ ᱩᱱᱤᱭᱟᱜ ᱛᱚᱛᱛᱷᱚ ᱵᱟᱝ ᱩᱰᱩᱠᱚᱜ ᱠᱟᱱ ᱛᱟᱦᱮᱱᱟ, ᱚᱱᱟᱛᱮ ᱵᱟᱭ ᱥᱟᱵᱚᱜᱚᱜ ᱠᱟᱱ ᱛᱟᱦᱮᱱᱟ᱾ ᱟᱨ ᱩᱱᱤ ᱜᱮᱠᱚ ᱜᱟᱭᱮᱵ ᱞᱮᱫᱮᱭᱟ ᱟᱨ ᱩᱱᱤ ᱜᱮᱠᱚ ᱠᱤᱰᱱᱮᱯ ᱞᱮᱫᱮᱭᱟ, ᱥᱟᱹᱨᱤ ᱵᱟ ᱱᱟᱥᱮ ᱟᱠᱚᱣᱟᱜ ᱢᱮᱱ ᱨᱮᱫᱚ᱾ ᱟᱨ ᱚᱱᱟ ᱞᱮᱠᱟᱛᱮ ᱟᱞᱮ ᱨᱮ ᱚᱠᱚᱭᱴᱟᱜ ᱠᱟᱹᱢᱤᱭᱟᱹ ᱢᱚᱦᱟᱥᱚᱭ, ᱩᱱᱤ ᱠᱚ ᱥᱟᱵ ᱠᱮᱫᱮ ᱛᱟᱞᱮᱭᱟ ᱟᱨ ᱠᱚ ᱡᱮᱦᱮᱞ ᱠᱮᱫᱮ ᱛᱟᱞᱮᱭᱟ᱾ ᱡᱮᱦᱮᱞ ᱠᱟᱛᱮ ᱫᱚ ᱟᱠᱚ ᱚᱠᱟᱴᱟᱜ ᱠᱟᱹᱢᱤ ᱵᱟᱝ ᱥᱩᱥᱟᱹᱨᱚᱜ ᱠᱟᱱ ᱛᱟᱦᱮᱱ ᱛᱟᱠᱚ, ᱚᱱᱟ ᱥᱩᱥᱟᱹᱨ ᱠᱮᱫᱟ ᱠᱚ, ᱢᱟᱱᱮ ᱱᱚᱝᱠᱟ ᱜᱮ ᱯᱞᱟᱱ ᱠᱚ ᱞᱟᱜᱟᱣ ᱠᱮᱫᱟ᱾ ᱩᱱᱤ ᱥᱟᱵ ᱥᱚᱸᱜᱮ ᱥᱚᱸᱜᱮ ᱛᱮᱜᱮ ᱟᱠᱚ ᱱᱟᱣᱟᱱᱟᱜ ᱤᱭᱟᱹᱨᱮ, ᱡᱚᱢᱟᱵᱚᱱᱫᱤ ᱨᱮ ᱧᱩᱛᱩᱢ ᱠᱚ ᱨᱟᱠᱟᱵ ᱮᱱᱟ᱾ ᱦᱮᱸ, ᱟᱪᱪᱷᱟ᱾ ᱛᱟᱦᱚᱞᱮ ᱱᱚᱣᱟ ᱫᱚ ᱡᱟᱹᱨᱩᱲ ᱜᱮ ᱩᱱᱤ ᱢᱚᱱᱰᱚᱞ ᱦᱚᱸ ᱡᱚᱲᱤᱛᱚ ᱢᱮᱱᱟᱭᱟ ᱩᱱᱠᱩ ᱥᱟᱶᱛᱮ᱾ ᱟᱞᱮ ᱯᱚᱭᱥᱟᱭ ᱢᱮᱛᱟᱣᱟᱫ ᱞᱮ ᱛᱟᱦᱮᱱᱟ, ᱯᱚᱭᱥᱟ ᱵᱟᱞᱮ ᱮᱢ ᱫᱟᱲᱮᱭᱟᱫᱮ ᱛᱮ ᱡᱟᱹᱨᱩᱲ ᱚᱱᱟ 16 ᱵᱤᱜᱷᱟᱹ ᱦᱟᱥᱟ ᱥᱮ 19 ᱵᱤᱜᱷᱟᱹ ᱦᱟᱥᱟ ᱡᱚᱛᱚ ᱚᱱᱟ ᱱᱮᱯᱟᱞ ᱛᱤᱨᱮ ᱮᱞᱚᱴᱢᱮᱱᱴ ᱮ ᱮᱢᱟᱣᱟᱫ ᱠᱚᱣᱟ᱾ ᱱᱚᱰᱮ ᱦᱮᱡ ᱞᱮᱱ ᱱᱩᱨ ᱟᱞᱚᱢ ᱢᱚᱱᱰᱚᱞ, ᱱᱩᱨ ᱟᱞᱚᱢ ᱢᱚᱱᱰᱚᱞᱮ ᱦᱮᱡ ᱞᱮᱱᱟ᱾ ᱛᱚᱵᱮ ᱟᱢ ᱱᱚᱣᱟ ᱨᱮᱭᱟᱜ ᱠᱷᱚᱡᱚᱜ ᱠᱟᱱᱟ, ᱱᱚᱣᱟ ᱨᱮᱭᱟᱜ ᱚᱱᱩᱨᱳᱫᱷ ᱫᱚ ᱤᱧ ᱩᱱᱟᱹᱜ ᱫᱤᱱ ᱠᱷᱚᱱ ᱤᱧ ᱠᱮᱥ ᱟᱠᱟᱫ ᱠᱚᱣᱟ, ᱠᱮᱥ ᱠᱮᱥ ᱛᱮᱦᱚᱸ ᱤᱧ ᱛᱮᱦᱮᱧ ᱫᱷᱟᱹᱨᱤᱡ ᱱᱚᱣᱟ ᱵᱟᱭ ᱯᱷᱟᱭᱥᱟᱞᱟ ᱟᱠᱟᱫ ᱛᱤᱧᱟᱹ ᱥᱚᱨᱠᱟᱨ ᱟᱨ ᱵᱟᱭ ᱟᱸᱡᱚᱢ ᱟᱠᱟᱫ ᱛᱤᱧᱟᱹ᱾ ᱢᱮᱱᱠᱷᱟᱱ ᱩᱱᱟᱹᱜ ᱞᱮ ᱞᱟᱹᱲᱦᱟᱹᱭ ᱠᱟᱱᱟ, ᱤᱱᱟᱹᱜ ᱞᱮ ᱡᱷᱚᱜᱽᱲᱟᱜ ᱠᱟᱱᱟ, ᱤᱱᱟᱹᱜ ᱞᱮ ᱧᱟᱯᱟᱢᱚᱜ ᱠᱟᱱᱟ, ᱤᱱᱟᱹᱜ ᱞᱮ ᱠᱟᱹᱭᱡᱟᱹᱜ ᱠᱟᱱᱟ, ᱢᱮᱱᱠᱷᱟᱱ ᱟᱞᱮ ᱥᱮᱫ ᱜᱮ ᱵᱟᱭ ᱥᱟᱢᱟᱝ ᱮᱫ ᱠᱟᱱᱟ ᱟᱨ ᱵᱟᱭ ᱥᱚᱢᱟᱫᱷᱟᱱ ᱠᱟᱛᱟᱞᱮ ᱠᱟᱱᱟ᱾ ᱤᱧ ᱱᱚᱣᱟ ᱥᱚᱢᱟᱫᱷᱟᱱ ᱠᱟᱹᱛᱤᱧ ᱢᱟᱭ ᱟᱨ ᱱᱚᱣᱟ ᱦᱟᱥᱟ ᱤᱧ ᱵᱟᱹᱧ ᱮᱢᱟᱣ ᱠᱚᱣᱟ ᱟᱨ ᱵᱟᱹᱧ ᱟᱲᱟᱜ ᱜᱮᱭᱟ᱾